ᱟᱪᱪᱷᱟ ᱜᱚᱢᱠᱮ, ᱛᱮᱦᱮᱧ ᱱᱤᱭᱟᱹ SDO madam ᱴᱷᱮᱡ ᱪᱮᱫ ᱵᱟᱵᱚᱫ ᱛᱮᱵᱚᱱ ᱦᱮᱡ ᱟᱠᱟᱱᱟ ᱟᱨ ᱚᱠᱟ ᱮᱥᱳᱥᱤᱭᱮᱥᱚᱱ ᱠᱷᱚᱡ? ᱛᱮᱦᱮᱧ ᱡᱟᱦᱟᱸ SDO madam ᱴᱷᱮᱱ ᱰᱮᱯᱩᱴᱮᱥᱚᱱ ᱮᱢ ᱦᱩᱭᱮᱱ ᱫᱚ, ᱚᱱᱟ ᱫᱚ ᱳᱭᱮᱥᱴ ᱵᱮᱝᱜᱚᱞ ᱴᱤᱪᱟᱨ ᱮᱥᱳᱥᱤᱭᱮᱥᱚᱱ ᱯᱩᱨᱩᱞᱤᱭᱟᱹ ᱡᱮᱞᱟ ᱠᱚᱢᱤᱴᱤ ᱯᱟᱦᱴᱟ ᱠᱷᱚᱱ ᱦᱮᱡ ᱥᱮᱴᱮᱨ ᱦᱩᱭ ᱞᱮᱱᱟ, ᱮᱢ ᱦᱩᱭᱮᱱᱟ᱾ ᱟᱨ ᱰᱤᱢᱟᱱᱰ ᱠᱚ ᱡᱟᱦᱟᱸ ᱠᱚ ᱫᱚᱦᱚ ᱦᱩᱭᱮᱱᱟ, ᱚᱱᱟ ᱫᱚ ᱡᱟᱦᱟᱸ ᱱᱚᱰᱮ ᱯᱩᱨᱩᱞᱤᱭᱟᱹ ᱡᱮᱞᱟ ᱨᱮ ᱥᱟᱱᱛᱟᱞᱤ ᱢᱤᱰᱤᱭᱟᱢ ᱪᱟᱞᱟᱜ ᱠᱟᱱᱟ, ᱡᱩᱱᱤᱭᱟᱨ, ᱦᱟᱭ ᱥᱠᱩᱞ ᱟᱨ ᱯᱨᱟᱭᱢᱟᱨᱤ ᱨᱮ ᱡᱟᱦᱟᱸ ᱛᱤᱱᱟᱹᱜ ᱵᱷᱚᱞᱮᱱᱴᱤᱭᱟᱨ ᱢᱮᱱᱟᱜ ᱠᱚᱣᱟ, ᱩᱱᱠᱩ ᱛᱟᱲᱟᱛᱟᱲᱤ ᱯᱮᱨᱟ ᱴᱤᱪᱟᱨ ᱨᱮᱠᱚ ᱩᱱᱱᱚᱛᱚᱠᱚᱨᱚᱱᱚᱜ ᱢᱟ᱾ ᱟᱨ ᱚᱱᱟ ᱥᱟᱶ ᱥᱟᱶᱛᱮ ᱟᱨᱚ ᱠᱤᱪᱷᱩ ᱰᱤᱢᱟᱱᱰ ᱢᱮᱱᱟᱜᱼᱟ, ᱡᱮᱢᱚᱱ ᱵᱟᱸᱠᱩᱲᱟ, ᱯᱚᱥᱪᱤᱢ ᱢᱮᱫᱽᱱᱤᱯᱩᱨ, ᱡᱷᱟᱲᱜᱨᱟᱢ ᱨᱮ ᱩᱪᱪᱚ ᱢᱟᱫᱽᱫᱷᱚᱢᱤᱠ ᱥᱟᱱᱛᱟᱞᱤ ᱢᱤᱰᱤᱭᱟᱢ ᱛᱮᱠᱚ ᱯᱟᱥ ᱠᱮᱜᱼᱟ, ᱩᱱᱠᱩ ᱠᱚᱞᱮᱡᱽ ᱱᱤᱛ ᱦᱚᱸ ᱵᱮᱵᱚᱥᱛᱷᱟ ᱵᱟᱠᱚ ᱜᱟᱱ ᱟᱠᱟᱜᱼᱟ᱾ ᱚᱱᱟᱛᱮ ᱱᱚᱰᱮ ᱟᱞᱮ ᱯᱩᱨᱩᱞᱤᱭᱟᱹ ᱠᱚᱢᱤᱴᱤ ᱯᱟᱦᱴᱟ ᱠᱷᱚᱱ ᱦᱚᱸ ᱰᱤᱢᱟᱱᱰ ᱞᱮ ᱫᱚᱦᱚ ᱠᱮᱜᱼᱟ᱾ ᱟᱨ ᱚᱱᱟ ᱥᱟᱶ ᱥᱟᱶᱛᱮ ᱞᱟᱞᱜᱚᱲ ᱨᱮ ᱡᱟᱦᱟᱸ D.El.Ed, Santali D.El.Ed centre ᱠᱷᱩᱞᱟᱹᱣ ᱮᱱᱟ, ᱚᱱᱠᱟᱜᱮ ᱱᱚᱣᱟ ᱨᱚᱜᱷᱩᱱᱟᱛᱷᱯᱩᱨ ᱥᱟᱠᱷᱟ ᱤᱱᱥᱴᱤᱴᱤᱭᱩᱴ ᱨᱮ ᱡᱟᱛᱮ 100 ᱥᱤᱴ ᱥᱟᱱᱛᱟᱞᱤ ᱢᱤᱰᱤᱭᱟᱢ ᱛᱮ ᱪᱟᱹᱞᱩᱜ ᱢᱟ, ᱚᱱᱟ 100 ᱥᱤᱴ ᱨᱮᱱᱟᱜ D.El.Ed course, ᱱᱚᱜᱼᱚ ᱱᱚᱣᱟ ᱠᱚ ᱟᱞᱮ ᱫᱟᱹᱵᱤ ᱞᱮ ᱥᱟᱢᱟᱝ ᱠᱮᱫᱟ᱾ ᱱᱚᱣᱟ ᱠᱚ ᱵᱟᱵᱚᱫ ᱛᱮ ᱢᱮᱰᱟᱢ ᱪᱮᱫ ᱛᱮᱞᱟᱭ ᱮᱢᱟᱫ ᱵᱚᱱᱟ? ᱱᱚᱣᱟ ᱠᱚ ᱵᱟᱵᱚᱫ ᱛᱮ ᱱᱚᱣᱟ ᱵᱷᱚᱞᱮᱱᱴᱤᱭᱟᱨ ᱴᱤᱪᱟᱨ ᱫᱚᱭ ᱢᱮᱱ ᱠᱮᱜᱼᱟ ᱡᱮ ᱱᱚᱜᱼᱚᱭ ᱛᱤᱦᱤᱧ ᱡᱟᱦᱟᱸ ᱵᱟᱸᱠᱩᱲᱟ ᱨᱮᱱᱟᱜ ᱱᱚᱣᱟ ᱠᱚᱯᱤ ᱠᱚᱯᱮ ᱟᱹᱜᱩ ᱟᱹᱫᱤᱧᱟ, ᱚᱱᱟ ᱠᱚᱯᱤ ᱧᱮᱞ ᱠᱟᱛᱮ ᱤᱧ ᱛᱟᱲᱟᱛᱟᱲᱤ ᱜᱮ ᱢᱤᱫᱴᱮᱱ ᱵᱮᱵᱚᱥᱛᱷᱟ ᱦᱟᱛᱟᱣ ᱮᱫᱟᱹᱧ ᱟᱨ ᱚᱱᱟ ᱠᱟᱛᱷᱟᱧ ᱞᱟᱹᱭ ᱟᱯᱮᱭᱟ᱾ ᱟᱨ ᱱᱚᱜᱼᱚ ᱱᱚᱣᱟ ᱠᱚ ᱡᱟᱦᱟᱸ ᱛᱤᱱᱟᱹᱜ ᱟᱨ ᱵᱟᱫ ᱵᱟᱹᱠᱤ ᱡᱟᱦᱟᱸ ᱛᱤᱱᱟᱹᱜ ᱢᱮᱱᱟᱜᱼᱟ, ᱚᱱᱟ ᱫᱚᱭ ᱢᱮᱱᱫᱟ ᱩᱨᱫᱷᱚᱛᱚᱱ ᱠᱚᱨᱛᱨᱚ ᱴᱷᱮᱱ ᱤᱧ ᱠᱩᱞᱟ᱾ ᱤᱱᱟᱹᱜᱮ ᱟᱞᱮ ᱥᱟᱢᱟᱝ ᱨᱮ ᱵᱟᱠᱷᱮᱲ ᱠᱮᱫᱟ᱾ ᱟᱪᱪᱷᱟ, ᱡᱚᱦᱟᱨ ᱜᱮ, ᱟᱹᱰᱤ ᱟᱹᱰᱤ ᱥᱟᱨᱦᱟᱣ᱾